ᱛᱮᱦᱮᱧ ᱫᱚ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 39 ᱟᱨ 40 ᱡᱚᱠᱷᱮᱡ ᱵᱚᱱ ᱧᱮᱞᱟ᱾ ᱫᱮᱞᱟ ᱮᱱᱠᱷᱟᱱ ᱯᱩᱭᱞᱩ ᱨᱮ 39 ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱪᱟᱹᱭᱜᱟᱲ ᱠᱚ ᱟᱨ ᱢᱟᱱᱜᱟᱲ ᱠᱚ ᱧᱮᱯᱮᱫ ᱠᱟᱱᱟ ᱩᱱ ᱡᱚᱦᱚᱜ᱾ ᱪᱟᱹᱭᱜᱟᱲ ᱦᱚᱲ ᱛᱩᱛᱩᱧ ᱛᱩᱞᱩᱡ, ᱟᱫᱚ ᱵᱟᱝ ᱫᱟᱜ ᱲᱮᱭᱟ, ᱟᱫᱚ ᱵᱟᱝ ᱫᱟᱜ ᱲᱮᱭᱟ᱾ ᱦᱤᱠᱤᱢ, ᱟᱞᱚᱯᱮ ᱧᱤᱨᱟ, ᱡᱤᱣᱤ ᱢᱮᱱᱟᱜ ᱵᱷᱳᱨ ᱛᱩᱧ ᱟᱠᱟ ᱛᱟᱦᱮᱱ ᱯᱮ᱾ ᱪᱟᱹᱭᱜᱟᱲ ᱦᱚᱲ ᱵᱷᱤᱸᱫᱟᱹᱲ ᱟᱨ ᱵᱮᱨᱮᱫ ᱵᱟᱲᱟ ᱠᱟᱛᱮ, ᱟᱫᱚ ᱵᱟᱝ ᱫᱟᱜ ᱲᱮᱭᱟ, ᱧᱤᱨ᱾ ᱡᱤᱛᱨᱟᱹᱭ, ᱟᱞᱚᱯᱮ ᱧᱤᱨᱟ, ᱟᱞᱚᱯᱮ ᱧᱤᱨᱟ᱾ ᱦᱤᱠᱤᱢ, ᱢᱟᱹᱡᱷᱤ, ᱡᱚᱛᱚ ᱠᱚ ᱧᱤᱨ ᱠᱟᱱᱟ, ᱟᱫᱚ ᱫᱤᱥᱟᱹ ᱫᱚ ᱵᱟᱹᱱᱩᱜ ᱟᱱᱟ, ᱫᱮᱞᱟᱝ ᱟᱞᱟᱝ ᱦᱚᱸᱞᱟᱝ ᱧᱤᱨᱟ᱾ ᱢᱟᱱᱜᱟᱲ ᱦᱚᱲ ᱠᱚ ᱥᱮᱴᱮᱨ ᱜᱚᱫ ᱮᱱᱟ᱾ ᱢᱟᱱᱜᱟᱲ ᱦᱚᱲ, ᱚᱠᱟ ᱛᱮᱵᱤᱱ ᱧᱤᱨ ᱠᱟᱱᱟ, ᱟᱹᱵᱤᱱ ᱜᱩᱭᱩ? ᱡᱤᱛᱨᱟᱹᱭ, ᱦᱮᱸ, ᱟᱹᱞᱤᱧ ᱜᱩᱭᱩ, ᱫᱮᱞᱟ ᱦᱤᱡᱩᱜ ᱯᱮ᱾ ᱟᱫᱚ ᱠᱚ ᱢᱟᱯᱟᱜ ᱮᱱᱟ᱾ ᱪᱟᱹᱭ ᱢᱟᱹᱡᱷᱤ ᱛᱤᱠᱤᱱ ᱵᱟᱹᱠᱤᱱ ᱫᱟᱲᱮ ᱞᱮᱱᱟ᱾ ᱢᱟᱱᱜᱟᱲ ᱦᱚᱲ, ᱛᱚᱞ ᱠᱤᱱ ᱢᱟ, ᱛᱚᱞ ᱠᱤᱱ ᱢᱟ᱾ ᱟᱫᱚ ᱠᱚ ᱛᱚᱞ ᱜᱚᱫ ᱠᱮᱫ ᱠᱤᱱᱟ᱾ ᱡᱤᱛᱠᱟᱹᱨ ᱢᱟᱱᱜᱟᱲ ᱠᱚ ᱡᱤᱛᱠᱟᱹᱨ, ᱡᱤᱛᱠᱟᱹᱨ ᱡᱟᱶᱟᱭ ᱜᱚᱢᱠᱮ ᱡᱤᱛᱠᱟᱹᱨ᱾ ᱨᱟᱡᱽᱢᱟᱞ, ᱢᱟᱹᱡᱷᱤ ᱫᱚᱵᱚ ᱟᱹᱛ ᱠᱮᱫᱮᱭᱟ᱾ ᱫᱮᱞᱟ ᱵᱚ ᱪᱟᱹᱭᱜᱟᱲ ᱛᱮ ᱵᱚᱞᱚᱱ ᱯᱮ, ᱟᱯᱮ ᱠᱩᱥᱤ ᱡᱟᱦᱟᱸ ᱞᱮᱠᱟ ᱜᱮᱯᱮ ᱫᱟᱲᱮ ᱚᱱᱠᱟ ᱜᱮ ᱠᱟᱹᱢᱤ ᱯᱮ᱾ ᱠᱚᱞ ᱠᱩᱞᱤ ᱟᱛᱮ ᱨᱩ ᱟᱛᱮ ᱠᱚ ᱫᱟᱹᱲ ᱠᱮᱫᱼᱟ᱾ ᱵᱤᱫᱩ, ᱱᱟᱭᱱᱚ ᱟᱨ ᱠᱩᱲᱤ ᱠᱚ ᱥᱮᱴᱮᱨᱮᱱᱟ᱾ ᱱᱟᱭᱱᱚ, ᱵᱤᱫᱩ, ᱟᱢ ᱫᱚ ᱥᱟᱹᱨᱤᱜᱮ ᱵᱚᱸᱜᱟ ᱜᱮ, ᱟᱢᱟᱜ ᱥᱟᱨᱟᱯ ᱡᱚᱥ ᱛᱮ ᱛᱮᱦᱮᱧ ᱪᱟᱹᱭᱜᱟᱲ ᱵᱚ ᱦᱟᱛᱟᱣ ᱠᱮᱫᱼᱟ᱾ ᱟᱢ ᱫᱚ ᱪᱮᱫ ᱞᱮᱠᱟ ᱞᱮ ᱥᱮᱵᱟ ᱢᱮᱭᱟ? ᱵᱤᱫᱩ ᱦᱚᱲᱢᱚ ᱨᱮ ᱥᱟᱨ ᱧᱩᱨ ᱜᱚᱫ ᱮᱱᱟ᱾ ᱵᱤᱫᱩᱭ ᱪᱤᱠᱤᱡ ᱜᱚᱫ ᱮᱱᱟ᱾ ᱱᱟᱭᱱᱚ, ᱥᱟᱨ, ᱥᱟᱨ, ᱚᱠᱟ ᱥᱮᱫ ᱠᱷᱚᱱ ᱦᱮᱡ ᱮᱱᱟ? ᱵᱤᱫᱩ ᱥᱟᱨ ᱧᱮᱞ ᱠᱟᱛᱮ, ᱪᱟᱸᱫᱟᱱᱟᱜ ᱥᱟᱨ, ᱪᱟᱸᱫᱟᱱ, ᱪᱟᱸᱫᱟᱱ, ᱵᱟᱛᱟᱣ ᱠᱮᱫ ᱢᱤᱭᱟᱹᱧ, ᱩᱭᱦᱟᱹᱨ ᱠᱮᱫ ᱢᱤᱭᱟᱹᱧ, ᱚᱠᱟ ᱥᱮᱫ ᱨᱮ ᱢᱮᱱᱟᱢᱟ? ᱟᱢ ᱵᱟᱝᱠᱷᱟᱱ ᱟᱫᱚ ᱵᱟᱹᱧ ᱵᱮᱥᱚᱜᱼᱟ᱾ ᱱᱟᱭᱱᱚ, ᱦᱟᱹᱥᱩᱭᱮᱫ ᱢᱮᱭᱟ? ᱵᱤᱫᱩ, ᱫᱷᱤᱨᱤ ᱨᱮ ᱚᱞ ᱧᱮᱞ ᱧᱟᱢ ᱠᱟᱛᱮ, ᱦᱮᱸ, ᱚᱱᱮᱢ ᱞᱟᱹᱭ ᱟᱠᱟᱫ ᱜᱮᱭᱟ᱾ ᱵᱤᱫᱩ ᱚᱞ ᱩᱨᱩᱢ ᱠᱟᱛᱮ, ᱢᱮᱱᱟᱜ ᱞᱮᱭᱟ ᱱᱚᱸᱰᱮ ᱦᱩᱴᱩᱵ ᱩᱪᱩᱫ ᱨᱮ᱾ ᱟᱫᱚ ᱵᱮᱨᱮᱫ ᱠᱟᱛᱮᱭ ᱧᱤᱨ ᱠᱟᱱᱟ᱾ ᱱᱟᱭᱱᱚ, ᱵᱤᱫᱩ, ᱟᱫᱚ ᱚᱠᱟᱛᱮᱢ ᱥᱮᱱᱚᱜ ᱠᱟᱱᱟ? ᱮ ᱫᱟᱹᱭ, ᱫᱮᱞᱟ ᱦᱤᱡᱩᱜ ᱯᱮ, ᱡᱟᱶᱟᱭᱮ ᱛᱩᱧ ᱚᱪᱚᱭᱮᱱᱟ, ᱪᱮᱫ ᱵᱚ ᱪᱮᱠᱟᱭᱟ? ᱪᱟᱹᱭᱜᱟᱲ ᱦᱚᱲᱟᱜ ᱥᱟᱠᱣᱟ ᱥᱟᱰᱮᱭᱮᱱᱟ ᱟᱨ ᱨᱚᱲ ᱟᱸᱡᱚᱢᱮᱱᱟ, "ᱛᱩᱧ ᱠᱚᱢᱟ, ᱮᱥᱮᱫ ᱠᱚᱢᱟ, ᱥᱟᱵ ᱠᱚᱢᱟ, ᱧᱤᱨ ᱠᱟᱱᱟ ᱠᱚ᱾" ᱥᱮᱱ ᱯᱟᱨᱚᱢ ᱞᱮᱱ ᱢᱟᱱᱜᱟᱲ ᱦᱚᱲ ᱠᱚ ᱫᱟᱹᱲ ᱨᱩᱣᱟᱹᱲᱮᱱᱟ᱾ ᱨᱟᱡᱽᱢᱟᱞ, "ᱪᱮᱫ ᱪᱤᱠᱟᱹᱭᱮᱱᱟ, ᱪᱮᱫ ᱪᱤᱠᱟᱹᱭᱮᱱᱟ? ᱟᱨ ᱢᱟ ᱟᱜ ᱦᱚᱸ ᱵᱟᱝ ᱦᱟᱵᱟᱜᱚᱜ ᱠᱟᱱᱟ᱾ ᱡᱟᱶᱟᱭ ᱜᱚᱢᱠᱮᱭ ᱚᱠᱟᱭᱮᱱᱟ? ᱟᱢᱵᱟᱨ ᱵᱷᱟᱢᱵᱟᱨ ᱠᱟᱛᱮ ᱚᱱᱟ ᱠᱚᱨᱮᱭ ᱫᱟᱹᱲ ᱟᱹᱪᱩᱨᱚᱜ ᱠᱟᱱᱟ᱾" ᱦᱚᱲ ᱠᱚ, "ᱵᱟᱹᱱᱩᱜ ᱮᱭᱟ, ᱡᱟᱶᱟᱭ ᱦᱚᱲ ᱫᱚ ᱵᱟᱹᱱᱩᱜ ᱮᱭᱟ᱾" ᱡᱩᱡᱷᱟᱹᱨ, "ᱢᱟᱹᱡᱷᱤ ᱜᱚᱢᱠᱮ, ᱥᱮᱴᱮᱨ ᱦᱩᱭᱮᱱᱟ ᱠᱚ, ᱜᱚᱴᱟ ᱯᱟᱲᱟ ᱠᱷᱚᱱ ᱠᱚ ᱮᱥᱮᱫ ᱠᱮᱫ ᱵᱚᱱᱟ᱾ ᱟᱫᱚ ᱠᱚ ᱦᱟᱱᱛᱮ ᱱᱟᱛᱮ ᱵᱟᱲᱟᱭ ᱠᱟᱱᱟ᱾" ᱪᱟᱹᱭᱜᱟᱲ ᱦᱚᱲ, "ᱢᱟᱜ ᱠᱚᱢᱟ, ᱢᱟᱜ ᱠᱚᱢᱟ, ᱢᱟᱯᱟᱜ ᱢᱟᱹᱡᱷᱤ ᱛᱟᱵᱚ ᱨᱟᱲᱟ ᱠᱟᱭ ᱯᱮ᱾" ᱪᱟᱹᱭ ᱢᱟᱹᱡᱷᱤ ᱠᱚ ᱨᱟᱲᱟᱭᱮ ᱠᱟᱱᱟ᱾ ᱤᱱᱟᱹᱜ ᱛᱮ ᱢᱟᱱ ᱢᱟᱹᱡᱷᱤ ᱛᱮᱠᱚ ᱫᱚᱠᱚ ᱧᱤᱨ ᱮᱱᱟ᱾ ᱩᱱᱠᱩ ᱠᱚ ᱠᱩᱫᱟᱹᱣ ᱠᱮᱫ ᱠᱚᱣᱟ᱾ ᱨᱟᱡᱽᱢᱟᱞ ᱦᱮᱡ ᱨᱩᱣᱟᱹᱲ ᱠᱟᱛᱮ ᱰᱷᱟᱞ ᱥᱟᱵ ᱠᱟᱛᱮ ᱛᱤᱸᱜᱩᱭᱮᱱᱟ᱾ "ᱟᱜ ᱥᱟᱨ ᱠᱟᱹᱯᱤ ᱫᱚ ᱜᱤᱰᱤ ᱠᱟᱜ ᱯᱮ᱾" ᱡᱚᱛᱚ ᱠᱚ ᱛᱤᱸᱜᱩ ᱛᱷᱤᱨ ᱮᱱᱟ᱾ ᱡᱟᱶᱟᱭ ᱜᱚᱢᱠᱮᱭ ᱚᱱᱛᱮᱭᱮᱱᱟ᱾ ᱟᱵᱚᱣᱟᱜ ᱡᱚᱥ ᱚᱴᱟᱝ ᱮᱱᱟ᱾ ᱱᱚᱣᱟ ᱠᱚᱫᱚ ᱩᱱᱤᱭᱟᱜ ᱚᱨᱥᱚᱝ ᱠᱟᱱ ᱜᱮᱭᱟ᱾ ᱱᱚᱰᱮ ᱠᱷᱚᱱ ᱫᱚ ᱱᱤᱛ ᱫᱚ ᱚᱦᱚ ᱵᱚ ᱯᱩᱪᱩᱡ ᱠᱚᱜᱼᱟ᱾ ᱛᱤ ᱛᱩᱞ ᱯᱮ, ᱯᱮᱲᱟᱜ ᱨᱮᱭᱟᱜ ᱵᱚ ᱨᱤᱠᱟᱹᱭᱟ᱾ ᱡᱚᱛᱚ ᱦᱚᱲ ᱛᱤ ᱛᱩᱞ ᱠᱟᱛᱮ ᱠᱚ ᱛᱤᱸᱜᱩ ᱛᱷᱤᱨ ᱮᱱᱟ᱾ ᱯᱷᱟᱨᱟᱠ ᱨᱮ ᱠᱚᱞ ᱠᱩᱞᱤ ᱟᱸᱡᱚᱢᱮᱱᱟ᱾ ᱪᱟᱹᱭ ᱦᱚᱲ ᱠᱚ ᱥᱮᱴᱮᱨᱮᱱᱟ᱾ ᱜᱚᱰᱮᱛ, "ᱥᱟᱵ ᱠᱚᱢᱟ, ᱥᱟᱵ ᱠᱚᱢᱟ!" ᱥᱟᱯᱟᱵ ᱛᱟᱯᱟᱢ ᱢᱟᱱᱜᱟᱲ ᱢᱟᱹᱡᱷᱤ ᱮᱢᱟᱱ ᱠᱚ ᱥᱟᱵ ᱚᱪᱚᱭᱮᱱᱟ᱾ ᱡᱤᱛᱨᱟᱹᱭ, "ᱦᱚᱸ, ᱟᱹᱰᱤ ᱛᱩᱯᱩᱫ ᱥᱟᱱᱟ ᱯᱮᱭᱟ ᱪᱮᱞᱮᱱ? ᱢᱟ ᱛᱩᱯᱩᱫ ᱯᱮ᱾" ᱪᱟᱹᱭᱜᱟᱲ ᱦᱚᱲ, "ᱛᱚᱞ ᱠᱚᱢᱟ, ᱛᱚᱞ ᱠᱚᱢᱟ, ᱞᱚᱜᱚᱱ ᱛᱮ ᱛᱚᱞ ᱠᱚᱢᱟ!" ᱟᱫᱚ ᱢᱟᱱᱜᱟᱲ ᱨᱤᱱ ᱡᱚᱛᱚ ᱠᱚ ᱛᱚᱞ ᱠᱮᱫ ᱠᱚᱣᱟ᱾ ᱡᱤᱛᱨᱟᱹᱭ, "ᱦᱚᱸ, ᱫᱮᱞᱟ ᱵᱚᱱ ᱪᱟᱹᱭᱜᱟᱲ ᱛᱮ ᱤᱫᱤ ᱠᱚᱯᱮ, ᱚᱸᱰᱮ ᱵᱚᱱ ᱵᱷᱮᱡᱟ ᱠᱚᱣᱟ᱾" ᱨᱟᱡᱽᱢᱟᱞ, "ᱢᱟᱹᱡᱷᱤ ᱜᱚᱢᱠᱮ, ᱱᱮᱦᱚᱨᱮᱫ ᱢᱤᱭᱟᱹᱧ, ᱚᱲᱟᱜ ᱨᱮ ᱤᱧ ᱨᱤᱱ ᱵᱟᱨᱭᱟ ᱜᱤᱫᱽᱨᱟᱹ ᱢᱮᱱᱟᱜ ᱠᱤᱱᱟ, ᱵᱮᱣᱨᱟ ᱟᱹᱠᱤᱱ ᱯᱮ, ᱜᱩᱡᱩᱜ ᱢᱟᱲᱟᱝ ᱨᱤᱧ ᱧᱮᱞ ᱛᱟᱨᱟ ᱠᱤᱱᱟ᱾" ᱡᱤᱛᱨᱟᱹᱭ, "ᱦᱚᱸ, ᱫᱮᱞᱟ ᱵᱚᱱ ᱪᱟᱹᱭᱜᱟᱲ ᱥᱮᱴᱮᱨ ᱢᱟᱲᱟᱝ ᱞᱮᱱ ᱯᱮ᱾" ᱡᱚᱛᱚ ᱠᱚ ᱥᱮᱱ ᱮᱱᱟ᱾ ᱟᱫᱚ ᱠᱟᱞᱭᱟᱱ ᱚᱸᱰᱮ ᱦᱮᱡ ᱮᱱᱟ᱾ ᱠᱟᱞᱭᱟᱱ, "ᱡᱤᱛᱠᱟᱹᱨ ᱪᱟᱹᱭᱜᱟᱲ ᱠᱚ ᱡᱤᱛᱠᱟᱹᱨ, ᱢᱟᱹᱡᱷᱤ ᱵᱟᱵᱟ ᱡᱤᱛᱠᱟᱹᱨ᱾ ᱵᱟᱵᱟ ᱠᱚ, ᱱᱚᱣᱟ ᱫᱚ ᱟᱯᱮᱭᱤᱡ ᱦᱚᱯᱚᱱ ᱮᱨᱟ ᱢᱟᱹᱭ ᱪᱟᱸᱫᱟᱱᱟᱜ ᱠᱟᱡᱟᱠ ᱠᱟᱱᱟ᱾ ᱫᱮᱞᱟ ᱵᱚ ᱩᱱᱤ ᱵᱚ ᱟᱬᱜᱚ ᱟᱹᱜᱩᱭᱮᱭᱟ ᱛᱷᱤᱨ ᱧᱚᱜ ᱠᱟᱛᱮ᱾ ᱦᱮᱸ, ᱪᱤᱞᱤ ᱦᱚᱸ ᱵᱟᱠᱚ ᱟᱸᱡᱚᱢᱮᱜᱼᱟ ᱵᱟᱵᱟ ᱠᱚ?" ᱱᱤᱭᱟᱹ ᱛᱟᱭᱚᱢ ᱵᱚ ᱧᱮᱞᱟ 40 ᱟᱱᱟᱜ ᱡᱚᱠᱷᱮᱡ᱾ ᱱᱚᱣᱟ ᱨᱮ ᱚᱞ ᱟᱠᱟᱱᱟ, ᱵᱩᱨᱩ ᱪᱚᱴ ᱨᱮ ᱪᱟᱸᱫᱟᱱ ᱟᱨ ᱫᱷᱤᱜᱤᱡ ᱛᱤᱠᱤᱱ ᱛᱤᱸᱜᱩ ᱠᱟᱛᱮ ᱧᱮᱯᱮᱫ ᱠᱚᱠᱤᱱ ᱠᱚᱭᱚᱜ ᱟᱠᱟᱫ ᱠᱚᱣᱟ ᱩᱱ ᱡᱚᱦᱚᱜ᱾ ᱫᱷᱤᱜᱤᱡ, ᱫᱟᱹᱭ, ᱦᱟᱹᱱᱠᱩ ᱪᱮᱫ ᱠᱚ ᱪᱮᱠᱟᱭᱮᱱᱟ? ᱢᱟᱱᱜᱟᱲ ᱦᱚᱲ ᱢᱟᱠᱚ ᱫᱟᱹᱲ ᱨᱩᱣᱟᱹᱲ ᱠᱟᱱ ᱫᱚ᱾ ᱪᱟᱸᱫᱟᱱ, ᱢᱟᱹᱭ, ᱞᱟᱜᱟ ᱚᱪᱚᱭᱮᱱᱟ ᱠᱚ᱾ ᱪᱟᱹᱭ ᱜᱟᱲ ᱠᱚ ᱜᱮᱠᱚ ᱫᱟᱲᱮᱭᱮᱱᱟ᱾ ᱛᱷᱩᱢᱟᱱ ᱯᱮ, ᱫᱟᱲᱮ ᱟᱠᱟ ᱜᱮ ᱛᱟᱦᱮᱸ ᱠᱚᱜ ᱯᱮ᱾ ᱢᱟᱹᱭ, ᱵᱚᱸᱜᱟ ᱠᱚᱣᱟᱜ ᱦᱚᱸ ᱫᱟᱭᱟ ᱫᱚ ᱢᱮᱱᱟᱜ ᱜᱮᱭᱟ᱾ ᱡᱚᱦᱟᱨ ᱟᱛᱮ, ᱵᱚᱸᱜᱟ ᱠᱚ ᱡᱚᱦᱟᱨ, ᱟᱯᱮᱭᱟᱜ ᱫᱟᱭᱟ ᱫᱚ ᱟᱧᱪᱮᱞ ᱜᱮᱭᱟ, ᱟᱯᱮᱭᱟᱜ ᱜᱩᱱᱤᱧ ᱢᱟᱱᱟᱣ ᱜᱮᱭᱟ, ᱵᱚᱸᱜᱟ ᱠᱚ ᱡᱚᱦᱟᱨ᱾ ᱪᱟᱸᱫᱟᱱ ᱡᱟᱸᱜᱟ ᱥᱩᱨ ᱨᱮ ᱥᱟᱨ ᱧᱩᱨ ᱜᱚᱫ ᱮᱱᱟ᱾ ᱫᱷᱤᱜᱤᱡ, ᱟᱭᱩ, ᱥᱟᱨ! ᱪᱟᱸᱫᱟᱱ, ᱥᱟᱨ? ᱦᱟᱞᱟᱝ ᱨᱟᱠᱟᱵ ᱠᱟᱛᱮ, ᱵᱤᱫᱩᱣᱟᱜ ᱥᱟᱨ, ᱡᱚᱦᱟᱨᱮ ᱛᱮᱨᱟᱝ ᱟᱠᱟᱫᱼᱟ᱾ ᱫᱷᱤᱜᱤᱡ, ᱦᱮᱸ, ᱮᱱᱠᱷᱟᱱᱮ ᱴᱚᱜ ᱴᱷᱤᱠ ᱟᱠᱟᱱ ᱜᱮᱭᱟ᱾ ᱪᱟᱸᱫᱟᱱ, ᱦᱤᱡᱩᱜ ᱠᱟᱱ ᱪᱚᱭ ᱪᱮᱫ ᱪᱚ, ᱫᱩᱥᱮ ᱚᱱᱛᱮ ᱠᱷᱚᱱ ᱧᱮᱞᱮ ᱢᱮ᱾ ᱫᱷᱤᱜᱤᱡ ᱮ ᱥᱮᱱ ᱮᱱᱟ᱾ ᱪᱟᱸᱫᱟᱱ ᱩᱭᱦᱟᱹᱨ ᱠᱟᱛᱮ, ᱵᱤᱫᱩ, ᱤᱧᱟᱹᱜ ᱚᱱᱟ ᱥᱟᱨ ᱫᱚ ᱵᱟᱡᱟᱣᱟᱫᱮ ᱜᱮᱭᱟ, ᱥᱚᱡᱷᱮ ᱫᱚᱭ ᱥᱚᱡᱷᱮ ᱜᱚᱫ ᱟᱠᱟᱱᱟ, ᱢᱮᱱᱫᱚ ᱵᱟᱭ ᱜᱚᱡ ᱟᱠᱟᱱᱟ᱾ ᱡᱚᱦᱟᱨᱮ ᱛᱮᱨᱟᱝ ᱨᱩᱣᱟᱹᱲ ᱟᱠᱟᱫᱼᱟ᱾ ᱠᱟᱛᱷᱟ ᱫᱚ ᱚᱠᱟ ᱞᱮᱠᱟᱭᱮᱱᱟ? ᱵᱤᱫᱩ ᱫᱚ ᱵᱟᱭ ᱮᱴᱟᱜ ᱟᱠᱟᱱ ᱜᱮᱪᱚ ᱪᱮᱫ ᱪᱚ, ᱥᱚᱛ ᱟᱨ ᱫᱷᱚᱨᱚᱢ ᱨᱮᱜᱮ ᱯᱟᱞᱮᱱ ᱢᱮᱱᱟᱭᱟ᱾ ᱢᱮᱱᱠᱷᱟᱱ ᱚᱱᱠᱟ ᱥᱚᱛ ᱫᱷᱚᱨᱚᱢ ᱨᱮᱜᱮ ᱵᱤᱫᱩ ᱞᱮᱠᱟᱜᱮ ᱢᱮᱱᱟᱭ ᱠᱷᱟᱱ ᱢᱟ ᱦᱚᱲ ᱠᱚᱢᱟ ᱦᱩᱱᱟᱹᱝ ᱵᱟᱭ ᱦᱟᱞᱮ ᱰᱟᱞᱮ ᱠᱮ ᱠᱚᱫᱚ᱾ ᱠᱟᱛᱷᱟ ᱚᱠᱟ ᱞᱮᱠᱟ ᱟᱠᱟᱱᱟ? ᱪᱮ ᱫᱤᱥᱚᱢ ᱦᱚᱲ ᱵᱤᱫᱩ ᱵᱟᱝ ᱠᱚ ᱩᱨᱩᱢ ᱞᱮᱫᱮ ᱛᱮ ᱦᱚᱲ ᱥᱚᱡᱷᱮ ᱜᱮ ᱯᱟᱞᱮ ᱱᱚᱝᱠᱟ ᱫᱚᱭ ᱠᱟᱹᱢᱤ ᱠᱮᱫ? ᱧᱮᱯᱮᱫ ᱨᱮᱭᱟᱜ ᱚᱨᱚᱡᱽ ᱜᱮ ᱪᱮᱫ ᱪᱮᱠᱟᱜ ᱠᱟᱱᱟ? ᱡᱚᱛᱚ ᱠᱚ ᱯᱮᱲᱟ ᱟᱠᱟᱱ ᱠᱷᱟᱱ ᱫᱚ ᱱᱟᱦᱟᱜ ᱠᱟᱛᱷᱟ ᱫᱚ ᱚᱱᱠᱟ ᱟᱠᱟᱱ ᱜᱮᱭᱟ, ᱢᱮᱱᱠᱷᱟᱱ ᱤᱧ ᱦᱚᱸ ᱦᱩᱱᱟᱹᱝ ᱥᱟᱨ ᱵᱟᱹᱧ ᱟᱲᱟᱜ ᱞᱮᱠᱷᱟᱱ ᱵᱤᱫᱩ ᱦᱚᱸ ᱵᱟᱭ ᱥᱚᱡᱷᱮ ᱠᱚᱜᱼᱟ ᱟᱨ ᱪᱟᱹᱭᱜᱟᱲ ᱦᱚᱲ ᱦᱚᱸ ᱵᱟᱠᱚ ᱫᱟᱲᱮ ᱠᱚᱜᱼᱟ᱾ ᱤᱫᱩ ᱪᱚ ᱠᱟᱛᱷᱟ ᱫᱚ ᱚᱠᱟ ᱦᱚᱸ ᱵᱟᱝ ᱵᱩᱡᱷᱟᱹᱜ ᱠᱟᱱᱟ᱾ ᱫᱷᱤᱜᱤᱡ ᱨᱩᱣᱟᱹᱲ ᱠᱟᱛᱮ, ᱫᱟᱹᱭ, ᱦᱤᱡᱩᱜ ᱠᱟᱱᱟᱭ᱾ ᱪᱟᱸᱫᱟᱱ, ᱦᱤᱡᱩᱜ ᱠᱟᱱᱟᱭ? ᱪᱮᱫ ᱞᱟᱝ ᱪᱤᱠᱟᱹᱭᱟ? ᱵᱟᱝᱟ, ᱫᱩ ᱟᱢ ᱫᱚ ᱥᱮᱱᱚᱜ ᱢᱮ, ᱫᱟᱜ ᱟᱹᱜᱩᱭ ᱢᱮ, ᱵᱤᱫᱩ ᱞᱟᱝ ᱡᱟᱸᱜᱟ ᱫᱟᱜ ᱮᱭᱟ ᱟᱨ ᱦᱚᱨᱚᱜ ᱮ ᱞᱟᱹᱜᱤᱫ ᱦᱤᱥᱤᱨ ᱦᱚᱸ ᱧᱟᱢ ᱛᱟᱨᱟᱭ ᱢᱮ, ᱤᱱᱟᱹᱜ ᱛᱮ ᱤᱧ ᱫᱚ ᱵᱤᱫᱩᱧ ᱫᱟᱨᱟᱢ ᱦᱟᱱᱛᱟᱲᱮᱭᱟ᱾ ᱫᱷᱤᱜᱤᱡ, ᱦᱳᱭ, ᱢᱮᱱ ᱫᱚ ᱯᱟᱥᱮᱡ ᱤᱧ ᱯᱚᱞᱚᱢᱚᱜᱼᱟ᱾ ᱪᱟᱸᱫᱟᱱ, ᱯᱚᱞᱚᱢᱚᱜ ᱨᱮᱦᱚᱸᱢ᱾ ᱫᱷᱤᱜᱤᱡ ᱮ ᱫᱟᱹᱲ ᱠᱮᱫᱼᱟ᱾ ᱤᱧ ᱫᱚ ᱪᱮᱫ ᱤᱧ ᱪᱮᱠᱟ ᱦᱟᱱᱛᱟᱲᱟ? ᱵᱤᱫᱩ ᱪᱮᱫ ᱞᱮᱠᱟᱧ ᱫᱟᱨᱟᱢᱮᱭᱟ? ᱵᱟᱝᱟ, ᱩᱠᱩ ᱦᱟᱱᱛᱟᱲ ᱠᱚᱜᱼᱟᱹᱧ᱾ ᱫᱟᱱᱟᱝ ᱠᱷᱚᱱ ᱵᱤᱫᱩᱣᱟᱜ ᱛᱚᱝ ᱤᱧ ᱧᱮᱞ ᱢᱟᱲᱟᱝ ᱞᱮᱜᱮ᱾ ᱥᱮᱱ᱾ ᱪᱮᱬᱮ ᱠᱚ ᱨᱟᱜ ᱠᱮᱜᱼᱟ᱾ ᱵᱤᱫᱩ, ᱛᱟᱵᱮᱨ ᱜᱚᱫ ᱠᱟᱛᱮ, "ᱪᱟᱸᱫᱟᱱ, ᱪᱟᱸᱫᱟᱱ, ᱢᱟ ᱟᱨ ᱢᱤᱫ ᱥᱟᱨ ᱤᱢᱟᱹᱧ ᱢᱮ᱾ ᱤᱧ ᱟᱢᱤᱧ ᱦᱤᱲᱤᱧ ᱥᱟᱹᱨᱤ ᱞᱮᱫ ᱢᱮᱭᱟ᱾ ᱦᱚᱲᱤᱧ ᱦᱟᱞᱮ ᱰᱟᱞᱮ ᱟᱠᱟᱫ ᱠᱚᱣᱟ, ᱟᱹᱰᱤ ᱢᱟᱨᱟᱝ ᱜᱤᱧ ᱠᱟᱹᱭ ᱟᱠᱟᱫᱼᱟ᱾ ᱱᱚᱣᱟ ᱨᱮᱭᱟᱜ ᱥᱟᱹᱥᱛᱤ ᱤᱢᱟᱹᱧ ᱢᱮ, ᱤᱧᱤᱧ ᱟᱛᱟᱝ ᱫᱟᱨᱟᱢᱟ᱾" ᱪᱟᱸᱫᱟᱱ ᱵᱤᱫᱩ ᱦᱟᱹᱲᱩᱵ ᱠᱟᱛᱮ, "ᱤᱧᱤᱧ ᱢᱟᱨᱥᱟᱞ ᱡᱤᱛᱟᱹ ᱛᱤᱧ, ᱵᱟᱹᱧ ᱵᱟᱹᱲᱤᱡ ᱟᱠᱟᱫ ᱢᱮᱭᱟ, ᱵᱮᱨᱮᱫ ᱢᱮ, ᱤᱧᱟᱜ ᱡᱚᱦᱟᱨ ᱟᱛᱟᱝ ᱢᱮ᱾" ᱟᱫᱚ ᱚᱱᱠᱟ ᱜᱮ ᱢᱮᱱᱟᱜ ᱠᱤᱱᱟ᱾ ᱥᱮᱨᱢᱟ ᱨᱚᱲ, ᱛᱷᱩᱢᱟᱱ ᱵᱤᱱ ᱵᱤᱫᱩ ᱪᱟᱸᱫᱟᱱ ᱛᱷᱩᱢᱟᱱ ᱵᱤᱱ, ᱟᱹᱵᱤᱱ ᱤᱧᱟᱜ ᱨᱤᱠᱟᱹ ᱡᱟᱹᱱᱤᱡ ᱜᱮ ᱟᱹᱵᱤᱱᱟᱜ ᱠᱟᱹᱢᱤ ᱵᱤᱱ ᱠᱟᱹᱢᱤ ᱜᱟᱱ ᱟᱠᱟᱫᱼᱟ᱾ ᱟᱹᱵᱤᱱᱟᱜ ᱠᱟᱹᱢᱤ ᱨᱮᱭᱟᱜ ᱡᱚ ᱡᱚᱢ ᱠᱟᱛᱮ ᱫᱤᱥᱚᱢ ᱦᱚᱲ ᱡᱟᱭᱡᱩᱜᱽ ᱞᱟᱹᱜᱤᱫ ᱠᱚ ᱵᱩᱜᱤ ᱦᱚᱨᱚᱜᱼᱟ᱾ ᱟᱹᱵᱤᱱ ᱦᱚᱸ ᱱᱟᱦᱟᱜ ᱠᱚ ᱧᱮᱞ ᱩᱨᱩᱢ ᱵᱤᱱᱟ, ᱦᱮᱥᱮᱡ ᱥᱮᱠᱮᱡ ᱟᱛᱮ ᱟᱹᱵᱤᱱ ᱠᱚ ᱥᱮᱵᱟ ᱵᱤᱱᱟ, ᱢᱮᱱᱫᱚ ᱟᱹᱵᱤᱱᱟᱜ ᱥᱮᱨᱢᱟ ᱟᱹᱣᱨᱤ ᱯᱩᱨᱟᱹᱜᱼᱟ᱾ ᱪᱟᱸᱫᱟᱱ ᱟᱸᱡᱚᱢ ᱠᱮᱜᱼᱟᱭ᱾ ᱱᱚᱣᱟ ᱠᱚᱫᱚ ᱵᱟᱵᱟ ᱞᱤᱴᱟᱹᱣᱟᱜ ᱵᱷᱮᱭᱟᱲ ᱜᱮ᱾ ᱩᱱᱤ ᱟᱡᱟᱜ ᱚᱠᱟ ᱪᱚ ᱨᱤᱠᱟᱹ ᱛᱟᱭ, ᱚᱱᱟ ᱜᱮᱞᱮ ᱚᱪᱚᱭ ᱞᱟᱹᱜᱤᱫ ᱜᱮ ᱟᱞᱟᱝ ᱫᱚᱭ ᱱᱚᱝᱠᱟ ᱵᱟᱲᱟ ᱮᱫ ᱞᱟᱝᱟ᱾ ᱟᱞᱟᱝᱟᱜ ᱫᱚ ᱚᱠᱟ ᱦᱚᱸ ᱫᱚᱥ ᱫᱚ ᱵᱟᱹᱱᱩᱜᱼᱟ, ᱚᱱᱟ ᱠᱚᱫᱚ ᱵᱟᱞᱟᱝ ᱩᱭᱦᱟᱹᱨᱟ᱾ ᱵᱚᱸᱜᱟ ᱠᱚᱣᱟᱜ ᱫᱟᱭᱟ ᱫᱚᱲ ᱛᱮ ᱛᱮᱦᱮᱧ ᱟᱞᱟᱝ ᱞᱟᱝ ᱧᱟᱯᱟᱢ ᱮᱱᱟ᱾ ᱫᱮ ᱩᱱᱠᱩ ᱢᱤᱫ ᱫᱷᱟᱣ ᱞᱟᱝ ᱜᱚᱰ ᱟᱠᱚ ᱨᱮᱜᱮ᱾ ᱵᱮᱨᱮᱫ ᱢᱮ᱾ ᱵᱤᱫᱩ ᱵᱟᱭ ᱵᱮᱨᱮᱫ ᱠᱟᱱᱟ᱾ ᱵᱤᱫᱩ ᱪᱚᱜ ᱟᱛᱮ, ᱤᱧᱤᱧ ᱢᱟᱨᱥᱟᱞ ᱛᱤᱧ ᱪᱚᱜ, ᱢᱟ ᱵᱮᱨᱮᱫ ᱢᱮ᱾ ᱟᱫᱚ ᱪᱮᱫ ᱦᱚᱸ ᱵᱟᱢ ᱵᱟᱹᱲᱤᱡ ᱟᱠᱟᱫᱼᱟ, ᱢᱟ ᱵᱮᱨᱮᱫ ᱢᱮ, ᱦᱟᱹᱲᱩᱵ ᱟᱨ ᱪᱚᱜ᱾ ᱱᱟᱭᱱᱚ ᱟᱨ ᱠᱩᱲᱤ ᱠᱚ ᱥᱮᱴᱮᱨ ᱮᱱᱟ᱾ ᱱᱟᱭᱱᱚ, ᱮᱦ, ᱪᱟᱵᱟ ᱠᱮᱫᱮᱭᱟᱭ᱾ ᱚᱪᱚᱜ ᱢᱮ ᱱᱟ ᱫᱟᱹᱱᱢᱤ᱾ ᱤᱧᱤᱡ ᱦᱚᱲᱮᱢ ᱪᱮᱠᱟᱭᱮ ᱠᱟᱱᱟ? ᱟᱢ ᱜᱮ ᱪᱟᱸᱫᱟᱱ? ᱟᱢ ᱫᱚᱢ ᱫᱟᱹᱱᱢᱤ ᱠᱟᱱᱟ᱾ ᱱᱩᱭ ᱤᱧᱤᱡ ᱦᱚᱲᱮᱢ ᱛᱩᱧ ᱟᱫᱮᱭᱟ, ᱮᱥᱮᱨ ᱟᱹᱜᱩ ᱠᱟᱛᱮ ᱱᱟᱸᱰᱮᱢ ᱡᱮᱢᱵᱮᱫ ᱮ ᱠᱟᱱᱟ ᱵᱟᱝ? ᱚᱪᱚᱜ ᱢᱮ, ᱵᱟᱝᱠᱷᱟᱱ ᱵᱟᱞᱟᱝ ᱠᱩᱥᱤᱭᱟᱢᱟ᱾ ᱟᱫᱚ ᱪᱟᱸᱫᱟᱱᱮ ᱚᱨ ᱚᱪᱚᱜ ᱜᱚᱫ ᱠᱟᱫᱮᱭᱟ᱾ ᱪᱟᱸᱫᱟᱱᱮ ᱛᱤᱸᱜᱩᱭᱮᱱᱟ᱾ ᱵᱤᱫᱩ ᱫᱚ ᱛᱟᱵᱮᱨ ᱜᱮ ᱛᱟᱦᱮᱸᱭᱮᱱᱟ᱾ ᱪᱟᱸᱫᱟᱱ, ᱢᱟᱹᱭ ᱱᱟᱭᱱᱚ, ᱪᱮᱫ ᱨᱮᱭᱟᱜ ᱮᱢ ᱮᱫᱨᱮᱜ ᱠᱟᱱᱟ? ᱱᱩᱭ ᱢᱟ ᱤᱧᱤᱡ ᱦᱚᱲ ᱜᱮ, ᱟᱢᱮᱢ ᱟᱠᱚᱴ ᱫᱚᱦᱚ ᱞᱮᱫᱮᱭᱟ᱾ ᱱᱤᱛ ᱵᱮᱜᱮ ᱧᱟᱢ ᱠᱮᱜᱼᱟ, ᱟᱡ ᱛᱮᱜᱮ ᱤᱧ ᱴᱷᱮᱱᱮ ᱦᱮᱡ ᱟᱠᱟᱱᱟ᱾ ᱤᱧ ᱫᱚ ᱪᱮᱫᱟᱜ ᱤᱧ ᱮᱥᱮᱨ ᱟᱹᱜᱩᱭᱮᱭᱟ? ᱟᱨ ᱤᱧᱤᱡ ᱦᱚᱲ ᱤᱧ ᱪᱮᱫᱟᱜ ᱤᱧ ᱡᱮᱢᱵᱮᱫ ᱮᱭᱟ? ᱱᱟᱭᱱᱚ, ᱦᱮᱸ, ᱟᱨᱦᱚᱸᱢ ᱢᱚᱪᱟᱭᱮᱜᱼᱟ? ᱪᱮᱫ ᱦᱚᱸ ᱟᱞᱚᱢ ᱨᱚᱲ ᱵᱟᱲᱟᱭᱟ᱾ ᱱᱩᱭᱮᱢ ᱮᱥᱮᱨ ᱟᱹᱜᱩ ᱟᱠᱟᱫᱮᱭᱟ, ᱱᱩᱭ ᱵᱮᱥ ᱠᱟᱭ ᱢᱮ, ᱵᱟᱝᱠᱷᱟᱱ ᱵᱟᱞᱟᱝ ᱵᱩᱜᱤᱭᱟᱢᱟ᱾ ᱪᱟᱸᱫᱟᱱ, ᱤᱧ ᱫᱚ ᱟᱫᱚ ᱪᱮᱫ ᱤᱧ ᱪᱮᱠᱟ ᱟᱠᱟᱫᱮᱭᱟ? ᱱᱟᱭᱱᱚ, ᱪᱮᱫ ᱮᱢ ᱪᱮᱠᱟ ᱟᱠᱟᱫᱮᱭᱟ? ᱫᱟᱞᱮ ᱢᱟᱱᱟ ᱱᱩᱭ ᱫᱟᱹᱱᱢᱤ ᱫᱚ᱾ ᱟᱫᱚ ᱪᱟᱸᱫᱟᱱ ᱠᱚ ᱰᱷᱟᱠᱟ ᱰᱷᱩᱠᱩᱭᱮ ᱠᱟᱱᱟ ᱟᱨ ᱠᱚ ᱫᱟᱞᱮ ᱠᱟᱱᱟ᱾ ᱛᱟᱹᱨᱩᱵ ᱟᱨᱟᱲᱟᱣ ᱟᱛᱮᱭ ᱫᱚᱱ ᱛᱩᱫ ᱮᱱᱟ᱾ ᱱᱟᱭᱱᱚ ᱛᱮᱠᱚ ᱵᱚᱛᱚᱨ ᱛᱮᱠᱚ ᱫᱟᱹᱲ ᱠᱮᱫᱼᱟ᱾ ᱵᱤᱫᱩ ᱪᱟᱸᱫᱟᱱ ᱛᱤᱠᱤᱱ ᱫᱚᱠᱤᱱ ᱛᱟᱦᱮᱸᱭᱮᱱᱟ᱾ ᱵᱤᱫᱩ ᱛᱟᱵᱮᱨ ᱠᱷᱚᱱ ᱵᱮᱨᱮᱫ ᱠᱟᱛᱮ, "ᱠᱩᱞ ᱜᱚᱢᱠᱮ ᱡᱚᱦᱟᱨ᱾" ᱪᱟᱸᱫᱟᱱ ᱛᱤᱨᱮ ᱥᱟᱵ ᱜᱚᱫ ᱠᱟᱛᱮ, "ᱪᱟᱸᱫᱟᱱ, ᱤᱠᱟᱹ ᱠᱟᱹᱧ ᱢᱮ, ᱟᱹᱰᱤ ᱜᱤᱧ ᱫᱟᱞ ᱚᱪᱚ ᱠᱮᱫ ᱢᱮᱭᱟ᱾" ᱪᱟᱸᱫᱟᱱ, "ᱵᱤᱫᱩ, ᱤᱧ ᱫᱚ ᱠᱟᱹᱴᱤᱡ ᱦᱚᱸ ᱵᱟᱝ ᱦᱟᱹᱥᱩ ᱟᱠᱟᱫᱤᱧᱟ᱾" ᱟᱫᱚ ᱢᱤᱫᱴᱟᱝ ᱫᱷᱤᱨᱤ ᱨᱮᱠᱤᱱ ᱫᱩᱲᱩᱵ ᱯᱟᱱᱛᱮ ᱜᱚᱫ ᱮᱱᱟ᱾ ᱠᱩᱞ ᱦᱚᱸ ᱥᱮᱱ ᱠᱟᱛᱮ ᱟᱹᱠᱤᱱ ᱥᱟᱢᱟᱝ ᱨᱮᱭ ᱛᱟᱵᱮᱨ ᱜᱚᱫ ᱮᱱᱟ᱾ ᱟᱫᱚ ᱵᱟᱱᱟ ᱦᱚᱲ ᱛᱮ ᱠᱩᱞ ᱠᱤᱱ ᱡᱚᱫᱮ ᱠᱟᱱᱟ᱾ "ᱱᱩᱭ ᱠᱩᱞ ᱜᱚᱢᱠᱮ ᱜᱮ ᱟᱹᱰᱤ ᱫᱤᱱᱮᱢ ᱵᱟᱹᱜᱤ ᱟᱫᱮ ᱛᱟᱦᱮᱸ ᱠᱟᱱᱟ᱾" ᱵᱤᱫᱩ, "ᱦᱮᱸ ᱮ, ᱢᱮᱱᱠᱷᱟᱱ ᱵᱟᱭ ᱦᱤᱲᱤᱧ ᱟᱠᱟᱫᱤᱧᱟ, ᱴᱷᱤᱠ ᱛᱟᱠ ᱨᱮᱜᱮ ᱥᱮᱴᱮᱨᱮᱱᱟ᱾" ᱪᱟᱸᱫᱟᱱ, "ᱯᱟᱞᱮᱱᱮᱢ ᱫᱮᱞᱟ ᱟᱫᱮ ᱛᱟᱦᱮᱸ ᱠᱟᱱᱟ?" ᱵᱤᱫᱩ, "ᱦᱳᱭ, ᱟᱯᱮ ᱫᱚ ᱦᱤᱨᱤ ᱵᱟᱲᱟ ᱞᱮᱫ ᱯᱮᱭᱟ ᱪᱮ ᱵᱟᱝᱟ?" ᱪᱟᱸᱫᱟᱱ, "ᱦᱤᱨᱤ ᱵᱟᱲᱟ ᱞᱮᱫ ᱞᱮᱜᱮᱭᱟᱭ, ᱢᱮᱱᱠᱷᱟᱱ ᱟᱞᱮ ᱜᱮ ᱵᱟᱞᱮ ᱩᱨᱩᱢ ᱞᱮᱫᱮᱭᱟ᱾" ᱩᱭᱦᱟᱹᱨ ᱧᱚᱜ ᱠᱟᱛᱮ, "ᱥᱟᱹᱨᱤ ᱪᱮ ᱱᱟᱥᱮ, ᱤᱧ ᱢᱟ ᱢᱤᱢᱤᱫ ᱫᱷᱟᱣ ᱢᱟ ᱟᱞᱟᱝ ᱢᱟ ᱵᱚᱸᱜᱟ ᱠᱤᱱ ᱞᱮᱠᱟᱜᱤᱧ ᱟᱴᱠᱟᱨ ᱞᱟᱝᱟ᱾" ᱵᱤᱫᱩ, "ᱤᱧ ᱦᱚᱸ ᱚᱱᱠᱟᱜᱤᱧ ᱟᱴᱠᱟᱨᱮᱜᱼᱟ, ᱢᱮᱱᱠᱷᱟᱱ ᱢᱟᱹᱱᱢᱤ ᱛᱟᱞᱟ ᱨᱮᱠᱷᱟᱱ ᱢᱟᱹᱱᱢᱤ ᱞᱮᱠᱟᱜᱤᱧ ᱟᱴᱠᱟᱨᱟ᱾" ᱪᱟᱸᱫᱟᱱ, "ᱤᱧ ᱦᱚᱸ ᱚᱱᱠᱟᱜᱤᱧ ᱟᱴᱠᱟᱨᱟ, ᱢᱮᱱᱠᱷᱟᱱ ᱢᱟᱹᱱᱢᱤ ᱠᱚ ᱵᱷᱮᱜᱟᱨ ᱜᱮ ᱥᱚᱭᱤᱧᱟ, ᱟᱢ ᱵᱷᱮᱜᱟᱨ ᱜᱮ ᱥᱚᱭᱤᱧ ᱠᱟᱱᱟ᱾" ᱵᱤᱫᱩ, ᱪᱟᱸᱫᱟᱱᱟᱜ ᱛᱤ ᱡᱤ ᱜᱚᱫ ᱠᱟᱛᱮ, "ᱥᱟᱹᱨᱤᱜᱮ ᱟᱢ ᱦᱚᱸ ᱵᱷᱮᱜᱟᱨ ᱜᱮ ᱥᱚᱭᱤᱧ ᱠᱟᱱᱟ᱾" ᱥᱮᱨᱮᱧ ᱟᱸᱡᱚᱢᱮᱱᱟ᱾ ᱱᱮᱦᱚᱨ ᱞᱟᱜᱽᱬᱮ᱾ ᱡᱚᱦᱟᱨ ᱡᱚᱦᱟᱨ ᱵᱤᱫᱩ ᱪᱟᱸᱫᱟᱱ, ᱞᱟᱥᱟᱬᱦᱮᱫ ᱜᱮ ᱵᱤᱫᱩ ᱪᱟᱸᱫᱟᱱ, ᱡᱟᱸᱜᱟ ᱨᱮ ᱡᱚᱦᱟᱨ᱾ ᱡᱤᱣᱤ ᱦᱚᱲᱢᱚ ᱥᱟᱨᱮᱲ ᱨᱟᱹᱥᱠᱟᱹ ᱥᱟᱦᱬᱟ ᱥᱮᱞᱮᱫ, ᱞᱟᱥᱟᱬᱦᱮᱫ ᱜᱮ ᱵᱤᱫᱩ ᱪᱟᱸᱫᱟᱱ, ᱡᱟᱸᱜᱟ ᱨᱮ ᱡᱚᱦᱟᱨ᱾ ᱫᱷᱤᱜᱤᱡ᱾ ᱚᱱᱠᱟ ᱥᱮᱨᱮᱧ ᱟᱛᱮ ᱵᱟᱦᱟᱛᱮ ᱥᱟᱡᱟᱣ ᱟᱠᱟᱫ ᱛᱩᱢᱵᱟᱹ ᱫᱟᱜ ᱥᱮᱯᱮᱧ ᱟᱛᱮ ᱥᱮᱴᱮᱨᱮᱱᱟ᱾ ᱟᱫᱚ ᱵᱤᱫᱩ ᱪᱟᱸᱫᱟᱱ ᱥᱟᱢᱟᱝ ᱨᱮ ᱫᱚᱲᱚᱢ ᱠᱟᱛᱮᱭ ᱛᱟᱵᱮᱨᱮᱱᱟ᱾ ᱠᱩᱞ ᱫᱚᱭ ᱧᱤᱨ ᱮᱱᱟ᱾ ᱪᱟᱸᱫᱟᱱ ᱵᱮᱨᱮᱫ ᱠᱟᱛᱮ ᱛᱩᱢᱵᱟᱹ ᱫᱟᱜ ᱮ ᱥᱮᱯᱮᱧ ᱠᱮᱫᱼᱟ᱾ ᱵᱤᱫᱩ, "ᱱᱩᱭ ᱫᱚ ᱚᱠᱚᱭ?" ᱪᱟᱸᱫᱟᱱ, "ᱱᱩᱭ ᱫᱚ ᱢᱟᱹᱭ ᱫᱷᱤᱜᱤᱡ, ᱱᱟᱜᱟ ᱵᱟᱵᱟ ᱦᱚᱯᱚᱱ ᱮᱨᱟ᱾" ᱵᱤᱫᱩ, "ᱱᱩᱭ ᱜᱮ ᱟᱢ ᱥᱟᱶ ᱨᱮᱫᱚ ᱢᱮᱱᱟᱭᱟ?" ᱪᱟᱸᱫᱟᱱ, "ᱦᱳᱭ᱾" ᱵᱤᱫᱩ, "ᱢᱟᱹᱭ ᱛᱷᱩᱢᱟᱱ ᱢᱮ, ᱢᱟ ᱵᱮᱨᱮᱫ ᱢᱮ᱾" ᱫᱷᱤᱜᱤᱡ ᱵᱮᱨᱮᱫ ᱠᱟᱛᱮ ᱟᱨᱦᱚᱸ ᱥᱮᱨᱮᱧ ᱮ ᱪᱷᱩᱴᱟᱹᱣ ᱮᱱᱟ᱾ ᱪᱟᱸᱫᱟᱱ ᱫᱚ ᱵᱤᱫᱩᱭ ᱡᱟᱸᱜᱟ ᱫᱟᱜ ᱮ ᱠᱟᱱᱟ᱾ ᱱᱮᱦᱚᱨ ᱞᱟᱜᱽᱬᱮ᱾ ᱡᱚᱦᱟᱨ ᱡᱚᱦᱟᱨ ᱵᱤᱫᱩ ᱪᱟᱸᱫᱟᱱ, ᱟᱹᱵᱤᱱ ᱵᱤᱱ ᱧᱟᱯᱟᱢ ᱢᱤᱫ ᱮᱱᱟ, ᱵᱟᱹᱨᱰᱩ ᱚᱴᱟᱝ ᱮᱱᱟ, ᱥᱮᱨᱢᱟ ᱯᱷᱩᱨᱪᱟᱹᱭᱮᱱᱟ, ᱫᱤᱥᱚᱢ ᱢᱟᱨᱥᱟᱞᱮᱱᱟ, ᱚᱛ ᱟᱨ ᱥᱮᱨᱢᱟ ᱨᱟᱹᱥᱠᱟᱹ ᱛᱮᱠᱤᱱ ᱞᱟᱸᱫᱟ ᱦᱩᱞᱟᱹᱥᱚᱜ ᱠᱟᱱᱟ᱾ ᱪᱟᱸᱫᱟᱱ ᱵᱤᱫᱩ ᱡᱟᱸᱜᱟ ᱫᱟᱜ ᱠᱟᱛᱮ ᱵᱟᱦᱟ ᱦᱤᱥᱤᱨᱮ ᱦᱚᱨᱚᱜ ᱟᱫᱮᱭᱟ᱾ ᱟᱫᱚ ᱫᱷᱤᱜᱤᱡ ᱯᱟᱹᱨᱤ ᱵᱟᱱᱟ ᱦᱚᱲᱮ ᱡᱟᱸᱜᱟ ᱫᱟᱜ ᱮᱫ ᱠᱤᱱᱟ᱾ ᱫᱷᱤᱜᱤᱡ ᱡᱟᱸᱜᱟ ᱫᱟᱜ ᱮᱫ ᱠᱤᱱ ᱛᱩᱞᱩᱡ ᱮ ᱥᱮᱨᱮᱧᱮᱜᱼᱟ ᱱᱮᱦᱚᱨ ᱞᱟᱜᱽᱬᱮ᱾ ᱡᱚᱦᱟᱨ ᱡᱚᱦᱟᱨ ᱵᱤᱫᱩ ᱪᱟᱸᱫᱟᱱ, ᱤᱧ ᱠᱩᱝᱠᱤ ᱛᱮᱦᱮᱧ ᱟᱹᱵᱤᱱᱤᱧ ᱧᱮᱞ ᱩᱨᱩᱢ ᱠᱮᱫ ᱵᱤᱱᱟ᱾ ᱟᱹᱵᱤᱱᱟᱜ ᱡᱚᱥ ᱥᱟᱨᱟᱯ, ᱟᱹᱵᱤᱱᱟᱜ ᱫᱷᱤ ᱫᱟᱲᱮ ᱪᱮᱫ ᱞᱮᱠᱟᱛᱤᱧ ᱦᱤᱛᱞᱟᱹᱭ ᱠᱮᱭᱟ, ᱨᱚᱲ ᱜᱮ ᱵᱟᱹᱧ ᱧᱟᱢᱮᱫᱼᱟ᱾ ᱡᱚᱦᱟᱨ ᱡᱚᱦᱟᱨ ᱵᱤᱫᱩ ᱪᱟᱸᱫᱟᱱ, ᱟᱹᱵᱤᱱ ᱵᱤᱱ ᱫᱟᱭᱟ ᱟᱠᱟᱱ ᱠᱷᱟᱱ ᱚᱠᱟ ᱵᱟᱭ ᱜᱟᱱᱚᱜᱼᱟ? ᱫᱟᱭᱟ ᱫᱚ ᱥᱟᱞᱟᱹᱧ ᱵᱤᱱ, ᱫᱷᱤ ᱫᱟᱲᱮ ᱮᱢᱟᱹᱧ ᱵᱤᱱ᱾ ᱟᱹᱵᱤᱱᱟᱜ ᱜᱩᱱ ᱦᱤᱛᱞᱟᱹᱭ ᱞᱟᱹᱜᱤᱫ ᱨᱚᱲᱤᱧ ᱧᱟᱢ ᱡᱟᱜ ᱠᱮᱢᱟ᱾ ᱠᱟᱞᱭᱟᱱ ᱥᱮᱴᱮᱨ ᱠᱟᱛᱮ ᱛᱟᱵᱮᱨ ᱜᱚᱫ ᱮᱱᱟ᱾ ᱫᱷᱤᱜᱤᱡ ᱦᱚᱸ ᱟᱫᱚᱭ ᱛᱟᱵᱮᱨ ᱜᱚᱫ ᱮᱱᱟ᱾ ᱵᱤᱫᱩ, ᱠᱟᱞᱮ ᱦᱟᱹᱲᱩᱵ ᱨᱟᱠᱟᱵ ᱠᱟᱛᱮ, ᱵᱟᱹᱵᱩ ᱛᱷᱩᱢᱟᱱ ᱢᱮ, ᱢᱟᱹᱭ ᱫᱷᱤᱜᱤᱡ ᱟᱢ ᱦᱚᱸ ᱛᱷᱩᱢᱟᱱ ᱢᱮ, ᱢᱟ ᱵᱮᱨᱮᱫ ᱢᱮ᱾ ᱫᱷᱤᱜᱤᱡ ᱮ ᱵᱮᱨᱮᱫ ᱮᱱᱟ᱾ ᱟᱹᱵᱤᱱ ᱵᱤᱱ ᱛᱟᱦᱮᱸ ᱠᱟᱱᱟ ᱢᱮᱱᱛᱮ ᱛᱮᱦᱮᱧ ᱟᱹᱞᱤᱧ ᱞᱤᱧ ᱧᱟᱯᱟᱢ ᱮᱱᱟ᱾ ᱟᱹᱞᱤᱧ ᱞᱟᱹᱜᱤᱫ ᱩᱱᱟᱹᱜ ᱵᱤᱱ ᱥᱟᱦᱟᱣ ᱟᱠᱟᱫᱼᱟ, ᱚᱱᱟ ᱞᱟᱹᱜᱤᱫ ᱪᱮᱫ ᱞᱤᱧ ᱪᱮᱠᱟ ᱠᱮᱭᱟ? ᱚᱠᱟ ᱦᱚᱸ ᱵᱟᱹᱞᱤᱧ ᱩᱲᱩᱜ ᱫᱟᱲᱮᱭᱟᱜ ᱠᱟᱱᱟ᱾ ᱢᱟ ᱟᱹᱵᱤᱱ ᱜᱮ ᱞᱟᱹᱭ ᱵᱤᱱ᱾ ᱫᱷᱤᱜᱤᱡ, ᱪᱮᱫ ᱞᱮᱠᱟ ᱞᱤᱧ ᱞᱟᱹᱭᱟ? ᱟᱹᱵᱤᱱ ᱥᱮᱵᱟ ᱨᱮ ᱟᱹᱰᱤ ᱨᱟᱹᱥᱠᱟᱹ ᱞᱤᱧ ᱵᱩᱡᱷᱟᱹᱣ ᱡᱚᱝ ᱠᱟᱱᱟ᱾ ᱟᱹᱞᱤᱧᱟᱜ ᱫᱤᱱ ᱫᱚ ᱟᱹᱵᱤᱱᱟᱜ ᱥᱮᱵᱟ ᱨᱮᱜᱮ ᱥᱮᱱᱚᱜ ᱢᱟ, ᱤᱱᱟᱹ ᱜᱮ ᱟᱹᱞᱤᱧ ᱫᱚᱞᱤᱧ ᱟᱸᱥ ᱠᱟᱱᱟ᱾ ᱵᱤᱫᱩ, ᱱᱟᱭ ᱜᱮ ᱚᱱᱠᱟ ᱜᱮ ᱦᱩᱭᱩᱜ ᱢᱟ᱾ ᱟᱹᱵᱤᱱᱟᱜ ᱫᱤᱱ ᱫᱚ ᱨᱟᱹᱥᱠᱟᱹ ᱛᱮ ᱵᱟᱲᱮ ᱥᱮᱱᱚᱜ ᱢᱟ᱾ ᱫᱮᱞᱟ ᱵᱚᱱ, ᱟᱭᱳ ᱟᱨ ᱵᱟᱵᱟ ᱛᱤᱠᱤᱱ ᱚᱠᱟᱨᱮ ᱢᱮᱱᱟᱜ ᱠᱤᱱᱟ, ᱩᱱᱠᱤᱱ ᱥᱟᱶ ᱵᱚ ᱧᱮᱯᱮᱞ ᱞᱮᱱ ᱜᱮ᱾ ᱵᱮᱨᱮᱫ ᱥᱮᱱ᱾ ᱟᱫᱚ ᱠᱚ ᱵᱮᱨᱮᱫ ᱥᱮᱱᱚᱜ ᱠᱟᱱᱟ᱾ ᱱᱟᱜᱟ ᱦᱟᱲᱟᱢ ᱟᱨ ᱱᱟᱜᱟ ᱵᱩᱰᱷᱤ ᱠᱤᱱ ᱥᱮᱴᱮᱨᱮᱱᱟ᱾ ᱵᱤᱫᱩ ᱪᱟᱸᱫᱟᱱ ᱛᱤᱠᱤᱱ ᱠᱤᱱ ᱛᱟᱵᱮᱨ ᱜᱚᱫ ᱮᱱᱟ᱾ ᱱᱟᱜᱟ ᱦᱟᱲᱟᱢ, ᱛᱷᱩᱢᱟᱱ ᱵᱤᱱ ᱵᱤᱫᱩ ᱪᱟᱸᱫᱟᱱ, ᱛᱷᱩᱢᱟᱱ ᱵᱤᱱ, ᱢᱟ ᱵᱮᱨᱮᱫ ᱵᱤᱱ᱾ ᱟᱫᱚ ᱠᱤᱱ ᱥᱟᱵ ᱵᱮᱨᱮᱫ ᱠᱮᱫ ᱠᱤᱱᱟ᱾ ᱵᱟᱵᱟ, ᱛᱮᱦᱮᱧ ᱞᱤᱧ ᱧᱮᱞ ᱠᱮᱫ ᱵᱤᱱᱟ᱾ ᱟᱹᱞᱤᱧᱟᱜ ᱟᱸᱥ ᱜᱮᱞᱮᱭᱮᱱᱟ, ᱛᱚᱯ ᱦᱚᱸ ᱛᱟᱹᱞᱤᱧ ᱥᱟᱹᱨᱤᱭᱮᱱᱟ᱾ ᱢᱟ ᱟᱹᱵᱤᱱᱟᱜ ᱟᱦᱞᱟ ᱛᱮ ᱱᱚᱣᱟ ᱚᱛᱮᱛ ᱨᱮ ᱥᱩᱞᱩᱠ ᱟᱨ ᱢᱟᱨᱥᱟᱞ ᱛᱤᱸᱜᱩ ᱜᱮ ᱛᱟᱦᱮᱱ ᱢᱟ᱾ ᱵᱤᱫᱩ, ᱵᱟᱵᱟ, ᱟᱹᱵᱤᱱᱟᱜ ᱫᱟᱭᱟ ᱫᱚᱲ ᱛᱮᱜᱮ ᱱᱩᱱᱟᱹᱝ ᱫᱚ ᱦᱩᱭ ᱫᱟᱲᱮ ᱟᱠᱟᱣᱟᱫᱼᱟ᱾ ᱟᱹᱵᱤᱱᱟᱜ ᱫᱟᱭᱟ ᱫᱚ ᱟᱧᱪᱮᱞ ᱜᱮᱭᱟ᱾ ᱟᱹᱵᱤᱱᱟᱜ ᱜᱩᱱ ᱢᱟᱱᱟᱣ ᱚᱦᱚᱜᱤᱧ ᱦᱤᱲᱤᱧ ᱠᱮᱭᱟ᱾ ᱢᱮᱱᱫᱚ ᱟᱹᱵᱤᱱ ᱞᱟᱹᱜᱤᱫ ᱪᱮᱫ ᱞᱮᱠᱟ ᱱᱟᱭᱠᱟ ᱞᱤᱧ ᱠᱟᱭᱠᱟ ᱟᱹᱵᱤᱱᱟ, ᱵᱟᱹᱞᱤᱧ ᱵᱟᱰᱟᱭ ᱫᱟᱲᱮ ᱡᱚᱝ ᱠᱟᱱᱟ᱾ ᱩᱲᱩᱜ ᱟᱹᱞᱤᱧ ᱵᱤᱱ, ᱡᱤᱣᱤ ᱟᱞᱟᱭ ᱠᱟᱛᱮ ᱞᱤᱧ ᱠᱟᱹᱢᱤ ᱟᱹᱵᱤᱱᱟ᱾ ᱱᱟᱜᱟ ᱦᱟᱲᱟᱢ, ᱵᱟᱵᱟ, ᱟᱹᱞᱤᱧ ᱞᱟᱹᱜᱤᱫ ᱫᱚ ᱪᱮᱫ ᱦᱚᱸ ᱵᱟᱹᱱᱩᱜᱼᱟ᱾ ᱱᱟᱜᱟ ᱵᱩᱰᱷᱤ, ᱢᱟᱹᱭ ᱫᱷᱤᱜᱤᱡ ᱞᱟᱹᱜᱤᱫ ᱜᱮ ᱵᱷᱟᱵᱽᱱᱟ ᱢᱮᱱᱟᱜᱼᱟ᱾ ᱩᱱᱤ ᱜᱮ ᱪᱮᱫ ᱞᱮᱠᱟᱛᱮ ᱫᱤᱥᱚᱢ ᱨᱮ ᱴᱷᱟᱶ ᱧᱟᱢ ᱚᱪᱚᱭᱮ ᱵᱤᱱ, ᱮᱱᱠᱷᱟᱱ ᱟᱹᱞᱤᱧᱟᱜ ᱥᱮᱨᱢᱟ ᱫᱚ ᱯᱩᱨᱟᱹᱣ ᱮᱱᱟ᱾ ᱵᱤᱫᱩ, ᱟᱭᱳ ᱟᱨ ᱵᱟᱵᱟ ᱠᱤᱱ ᱛᱤᱧ ᱢᱟᱹᱭ ᱫᱷᱤᱜᱤᱡ ᱞᱟᱹᱜᱤᱫ ᱡᱚᱠᱷᱟ ᱡᱟᱹᱱᱤᱡ ᱴᱷᱟᱶ ᱞᱤᱧ ᱮᱢᱟᱭᱟ᱾ ᱱᱟᱜᱟ ᱦᱟᱲᱟᱢ, ᱛᱷᱩᱢᱟᱱ ᱵᱤᱱ, ᱫᱮᱞᱟ ᱵᱚ ᱟᱥᱲᱟ ᱛᱮᱵᱚ ᱥᱮᱱ ᱞᱮᱱ ᱜᱮ, ᱚᱸᱰᱮ ᱵᱚ ᱜᱟᱞᱢᱟᱨᱟᱣᱟ᱾ ᱟᱫᱚ ᱠᱚ ᱞᱟᱲᱟᱣᱮᱱᱟ᱾ ᱠᱟᱞᱭᱟᱱ, ᱫᱷᱤᱜᱤᱡ, ᱨᱟᱹᱥᱠᱟᱹ ᱫᱚ ᱵᱟᱢ ᱟᱴᱠᱟᱨᱮᱜᱼᱟ, ᱢᱟ ᱞᱟᱝ ᱥᱮᱨᱮᱧᱟ᱾ ᱟᱫᱚ ᱟᱨᱦᱚᱸ ᱮᱱᱟᱝᱟᱜ ᱥᱮᱨᱮᱧ ᱠᱤᱱ ᱫᱚᱦᱲᱟ ᱠᱮᱫᱼᱟ᱾ ᱢᱟ ᱮᱱᱠᱷᱟᱱ ᱛᱮᱦᱮᱧ ᱱᱚᱣᱟ ᱵᱟᱨᱭᱟ ᱡᱚᱠᱷᱮᱡ ᱱᱚᱰᱮᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱢᱩᱪᱟᱹᱫ ᱨᱮ ᱟᱨ ᱵᱟᱨᱭᱟ ᱡᱚᱠᱷᱮᱡ ᱥᱟᱨᱮᱡ ᱟᱠᱟᱱᱟ, ᱟᱨ ᱢᱤᱫᱴᱟᱝ ᱵᱷᱤᱰᱤᱭᱳ ᱨᱮ ᱚᱱᱟ ᱵᱚᱱ ᱟᱸᱡᱚᱢ ᱥᱟᱸᱜᱮᱭᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾